ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱨᱮᱱ ᱥᱴᱩᱰᱮᱱᱴ ᱞᱟᱹᱜᱤᱫ ᱦᱮᱞᱯᱯᱷᱩᱞ ᱠᱟᱱᱟ᱾ ᱟᱨ ᱱᱮᱴ ᱮᱠᱡᱟᱢ ᱞᱟᱹᱜᱤᱫ ᱡᱟᱦᱟᱸᱭ ᱠᱚᱯᱮ ᱯᱨᱤᱯᱮᱭᱟᱨᱚᱜ ᱠᱟᱱ ᱠᱷᱟᱱ, ᱩᱱᱠᱩ ᱞᱟᱹᱜᱤᱫ ᱦᱚᱸ ᱱᱚᱣᱟ ᱵᱷᱤᱰᱤᱭᱳ ᱫᱚ ᱦᱮᱞᱯᱯᱷᱩᱞ ᱜᱮᱭᱟ᱾ ᱛᱚᱵᱮ ᱱᱤᱛᱚᱜ ᱫᱚ ᱟᱫᱚ ᱵᱚ ᱮᱛᱚᱦᱚᱵ ᱞᱮᱜᱮ᱾ ᱯᱩᱭᱞᱩ ᱠᱩᱠᱞᱤ, ᱢᱚᱱᱮ ᱥᱩᱠ ᱨᱮᱜᱮ ᱨᱟᱹᱥᱠᱟᱹ, ᱡᱤᱣᱤ ᱥᱩᱠ ᱨᱮᱜᱮ ᱡᱚᱢ ᱫᱚ ᱥᱮᱵᱮᱞᱟ᱾ ᱱᱚᱣᱟ ᱠᱟᱛᱷᱟ ᱫᱚ ᱚᱠᱟ ᱠᱟᱹᱦᱱᱤ ᱨᱮ ᱢᱮᱱᱟᱜᱼᱟ? ᱛᱮᱞᱟ, ᱫᱩᱯᱩᱞᱟᱹᱲ ᱠᱟᱹᱦᱱᱤ ᱯᱩᱛᱷᱤ ᱨᱮ᱾ ᱤᱱᱟᱹ ᱛᱟᱭᱚᱢ, ᱢᱟᱛᱟᱞ ᱠᱟᱹᱦᱱᱤ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ, ᱰᱚᱢᱚᱱ ᱥᱟᱦᱩ ᱥᱚᱢᱤᱨ᱾ ᱤᱱᱟᱹ ᱛᱟᱭᱚᱢ, ᱨᱩᱵᱮᱱ ᱨᱩᱥᱮᱱ ᱠᱤᱥᱠᱩ ᱨᱟᱯᱟᱡᱽ ᱫᱚ ᱪᱮᱫ ᱯᱩᱛᱷᱤᱭ ᱛᱚᱨᱡᱚᱢᱟ ᱟᱠᱟᱫᱟ? ᱛᱮᱞᱟ, ᱦᱟᱲᱢᱟᱡᱽ ᱵᱷᱤᱞᱮᱡᱽ᱾ ᱤᱱᱟᱹ ᱛᱟᱭᱚᱢ, ᱢᱟᱨᱟᱝ ᱵᱩᱨᱩ ᱫᱚ ᱫᱷᱟᱹᱨᱛᱤ ᱚᱛᱮᱛ ᱱᱟᱯᱟᱭ ᱛᱮ ᱥᱟᱡᱟᱣ ᱞᱟᱹᱜᱤᱫ ᱪᱤᱞᱤ ᱡᱟᱱᱣᱟᱨᱮ ᱵᱷᱮᱡᱟ ᱞᱮᱫ ᱠᱤᱱᱟ? ᱛᱮᱞᱟ, ᱪᱟᱣᱨᱟ ᱟᱨ ᱵᱷᱟᱣᱨᱟ ᱥᱮᱛᱟ᱾ ᱤᱱᱟᱹ ᱛᱟᱭᱚᱢ, ᱟᱛᱳ ᱨᱮᱜᱮ ᱜᱟᱛᱮ ᱵᱷᱟᱹᱭ, ᱦᱟᱨᱟ ᱧᱟᱯᱟᱢ ᱨᱮᱜᱮ ᱜᱟᱛᱮ ᱵᱷᱟᱹᱭ, ᱡᱤᱣᱤ ᱫᱚ ᱞᱩᱠᱩᱫ ᱞᱩᱠᱩᱫᱚᱜ᱾ ᱱᱚᱣᱟ ᱥᱮᱨᱮᱧ ᱨᱮᱫᱚ ᱪᱮᱫ ᱨᱟᱥᱟ ᱢᱮᱱᱟᱜᱼᱟ? ᱛᱮᱞᱟ, ᱫᱩᱞᱟᱹᱲ ᱨᱟᱥᱟ ᱢᱮᱱᱟᱜᱼᱟ᱾ ᱤᱱᱟᱹ ᱛᱟᱭᱚᱢ, ᱪᱮᱫ ᱵᱟᱝ ᱢᱚᱱᱮᱨᱮ ᱢᱩᱥᱤᱭᱮᱱᱟ, ᱚᱥᱟᱱᱵᱷᱮᱲ ᱫᱩᱞᱟᱹᱲ ᱵᱟᱱ ᱵᱷᱟᱥᱤᱭᱮᱱᱟ᱾ ᱱᱚᱣᱟ ᱨᱮᱫᱚ ᱪᱮᱫ ᱨᱟᱥᱟ ᱢᱮᱱᱟᱜᱼᱟ? ᱛᱮᱞᱟ, ᱵᱷᱟᱵᱽᱱᱟ ᱨᱟᱥᱟ ᱢᱮᱱᱟᱜᱼᱟ᱾ ᱤᱱᱟᱹ ᱛᱟᱭᱚᱢ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱛᱤᱥ ᱪᱷᱟᱯᱟ ᱟᱠᱟᱱᱟ? ᱛᱮᱞᱟ, 1887 ᱥᱟᱞ ᱨᱮ ᱪᱷᱟᱯᱟ ᱟᱠᱟᱱᱟ᱾ ᱤᱱᱟᱹ ᱛᱟᱭᱚᱢ, ᱵᱟᱝᱞᱟ ᱫᱚ ᱚᱠᱟ ᱯᱟᱹᱨᱥᱤ ᱠᱷᱚᱱ ᱡᱟᱱᱟᱢ ᱟᱠᱟᱱᱟ? ᱛᱮᱞᱟ, ᱢᱟᱜᱽᱫᱷᱤ ᱯᱟᱹᱨᱥᱤ ᱠᱷᱚᱱ ᱡᱟᱱᱟᱢ ᱟᱠᱟᱱᱟ᱾ ᱤᱱᱟᱹ ᱛᱟᱭᱚᱢ, ᱥᱟᱫᱮᱨ ᱱᱚᱣᱟ ᱢᱟᱹᱱᱢᱤ ᱡᱚᱱᱚᱢ ᱚᱠᱚᱭ ᱵᱟᱰᱟᱭ ᱛᱤᱱ ᱫᱤᱱ, ᱟᱢᱟᱜ ᱠᱟᱹᱢᱤ ᱜᱮ ᱦᱚᱭ ᱦᱚᱪᱚᱱ ᱥᱚᱨᱮᱥ ᱫᱷᱚᱨᱚᱢ, ᱫᱤᱥᱟᱹᱭᱟᱠᱚ ᱦᱚᱲ ᱪᱤᱨᱚᱫᱤᱱ, ᱚᱠᱚᱭᱟᱜ ᱚᱞ? ᱛᱮᱞᱟ, ᱠᱚᱵᱤ ᱥᱚᱧᱡᱚᱭ ᱥᱚᱨᱮᱱᱟᱜ ᱚᱞ᱾ ᱤᱱᱟᱹ ᱛᱟᱭᱚᱢ ᱯᱚᱫᱽᱫᱚ ᱥᱚᱝᱜᱨᱚᱦᱚ ᱯᱩᱛᱷᱤ ᱨᱮ ᱚᱞ ᱢᱮᱱᱟᱜ ᱥᱮᱢ ᱪᱚᱨᱚᱱ ᱴᱩᱰᱩ ᱚᱱᱚᱬᱦᱮ ᱯᱩᱛᱷᱤ ᱫᱚ ᱪᱮᱫ? ᱛᱮᱞᱟ, ᱥᱮᱪᱮᱫ᱾ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱵᱷᱤᱰᱤᱭᱳ ᱯᱳᱭᱞᱳ ᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱥᱤᱞᱮᱠᱴ ᱛᱟᱵᱚᱱ ᱯᱮ᱾